ᱟᱨ ᱱᱤᱛᱚᱜ ᱢᱟᱱᱮ ᱡᱟᱦᱟᱸ ᱦᱩᱭᱩᱜ ᱠᱟᱱᱟ, ᱵᱩᱡᱽ ᱠᱮᱫᱟ ᱵᱮᱱ, ᱟᱹᱞᱤᱧ ᱨᱮᱱ ᱟᱭᱳ ᱵᱟᱵᱟ ᱛᱟᱠᱚ ᱦᱚᱸ ᱩᱱᱠᱩ ᱦᱚᱸᱠᱚ ᱡᱳᱨᱫᱟᱨ ᱠᱚ ᱯᱨᱚᱛᱤᱵᱟᱫ ᱫᱟ ᱥᱟᱱᱛᱟᱲ ᱱᱤᱭᱮ᱾ ᱠᱤᱱᱛᱩ ᱟᱹᱞᱤᱧ ᱫᱚ ᱱᱤᱭᱟᱹ ᱞᱤᱧ ᱞᱟᱹᱭᱟ, ᱥᱟᱱᱛᱟᱲ ᱱᱤᱭᱮ ᱟᱯᱮ ᱞᱟᱹᱲᱦᱟᱹᱭ ᱛᱟᱵᱚᱱ ᱯᱮ, ᱦᱮᱸ ᱥᱮ ᱵᱟᱝ? ᱦᱮᱸ, ᱦᱮᱸ᱾ ᱟᱵᱚ ᱦᱚᱠ ᱟᱹᱭᱫᱟᱹᱨ, ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ, ᱥᱟᱱᱟᱢ ᱠᱤᱪᱷᱩ ᱱᱤᱭᱮ ᱜᱮ ᱞᱟᱹᱲᱦᱟᱹᱭ ᱛᱟᱵᱚᱱ ᱯᱮ, ᱠᱤᱱᱛᱩ ᱟᱵᱚ ᱢᱮᱱ ᱡᱟᱦᱟᱸ ᱥᱚᱢᱚᱥᱥᱟ, ᱢᱩᱞ ᱨᱮᱦᱮᱫ ᱡᱟᱦᱟᱸ ᱠᱟᱱ ᱛᱟᱵᱚᱱᱟ, ᱯᱨᱚᱵᱞᱮᱢ ᱡᱟᱦᱟᱸ ᱟᱥᱚᱞ ᱡᱟᱦᱟᱸ ᱠᱷᱚᱱᱟᱜ ᱥᱨᱤᱥᱴᱤ ᱠᱟᱱᱟ, ᱚᱸᱰᱮ ᱡᱩᱫᱤ ᱨᱟᱱ ᱵᱚᱱ ᱮᱢᱟ, ᱮᱸᱰᱮᱠᱷᱟᱱ ᱴᱷᱤᱠ ᱴᱷᱟᱠ ᱵᱷᱟᱵᱛᱮ ᱡᱷᱚᱛᱚ ᱠᱤᱪᱷᱩ ᱠᱞᱤᱭᱟᱨ ᱵᱷᱟᱵᱛᱮ ᱱᱟᱯᱟᱭᱚᱜ ᱜᱮᱭᱟ ᱥᱟᱶᱛᱟ ᱥᱚᱢᱟᱡᱽ ᱫᱚ, ᱦᱮᱸ ᱥᱮ ᱵᱟᱝ? ᱦᱳᱭ, ᱦᱳᱭ᱾ ᱢᱮᱱ ᱥᱚᱢᱚᱥᱥᱟ ᱚᱠᱟ ᱠᱟᱱᱟ, ᱚᱱᱟ ᱞᱟᱦᱟ ᱧᱮᱞ ᱦᱩᱭᱩᱜ ᱛᱟᱵᱚᱱᱟ, ᱦᱮᱸ ᱥᱮ ᱵᱟᱝ? ᱢᱮᱱ ᱥᱚᱢᱚᱥᱥᱟ ᱜᱮᱛᱚ ᱵᱚᱸᱜᱟ ᱵᱩᱨᱩ, ᱦᱮᱸ ᱥᱮ? ᱢᱟᱨᱟᱝ ᱱᱟᱭᱠᱮ ᱵᱟᱵᱟ ᱴᱷᱮᱱ ᱜᱮ ᱵᱟᱲᱟᱭ ᱦᱩᱭᱩᱜ ᱠᱟᱱᱟ᱾ ᱠᱟᱨᱚᱱ ᱫᱚ ᱦᱩᱭᱩᱜ ᱠᱟᱱᱟ, ᱢᱮᱱ ᱛᱮᱠᱤᱱ ᱫᱷᱚᱨᱚᱢ ᱫᱟᱲᱮ ᱛᱮᱜᱮ ᱜᱚᱴᱟ ᱫᱤᱥᱚᱢ ᱫᱩᱱᱤᱭᱟᱹ ᱵᱮᱱᱟᱣ ᱠᱟᱱᱟ ᱥᱮ ᱪᱟᱞᱟᱜ ᱠᱟᱱᱟ, ᱦᱮᱸ ᱥᱮ ᱵᱟᱝ? ᱦᱳᱭ᱾ ᱛᱟᱦᱞᱮ ᱚᱱᱟ ᱞᱟᱦᱟ ᱟᱵᱚ ᱢᱮᱱ ᱡᱟᱦᱟᱸ ᱯᱨᱚᱵᱞᱮᱢ, ᱚᱱᱟ ᱞᱟᱦᱟ ᱟᱵᱚ ᱥᱩᱫᱷᱨᱟᱹᱣ ᱦᱩᱭᱩᱜ ᱛᱟᱵᱚᱱᱟ ᱱᱤᱡᱮ ᱱᱤᱡᱮ ᱛᱮᱜᱮ ᱵᱩᱡᱽ ᱠᱟᱛᱮ, ᱦᱮᱸ ᱥᱮ ᱵᱟᱝ? ᱵᱚᱸᱜᱟ ᱵᱩᱨᱩ ᱢᱟᱱᱟᱣ ᱜᱩᱱᱟᱹᱣ ᱠᱚ ᱦᱩᱭᱩᱜ ᱛᱟᱵᱚᱱᱟ ᱯᱳᱭᱞᱳ ᱛᱮ, ᱛᱟᱨᱯᱚᱨ ᱛᱚ ᱟᱫᱟᱨᱥ ᱠᱟᱹᱢᱤ ᱫᱚ ᱢᱮᱱᱟᱜ ᱛᱟᱵᱚᱱ ᱜᱮᱭᱟ, ᱦᱮᱸ ᱥᱮ ᱵᱟᱝ? ᱫᱷᱚᱨᱚᱢ ᱠᱚᱨᱚᱢ ᱠᱟᱹᱢᱤ ᱠᱚᱜᱮ ᱡᱩᱫᱤ ᱱᱟᱯᱟᱭ ᱵᱷᱟᱵᱛᱮ ᱵᱟᱵᱚᱱ ᱠᱚᱨᱟᱣᱟ, ᱚᱸᱰᱮ ᱜᱮᱛᱚ ᱥᱚᱢᱚᱥᱥᱟ ᱫᱚ ᱟᱥᱚᱞ ᱫᱚ᱾ ᱟᱫᱚ ᱟᱹᱞᱤᱧ ᱦᱚᱸ ᱠᱟᱹᱴᱤᱡ ᱱᱩᱠᱩᱣᱟᱜ ᱠᱟᱛᱷᱟ ᱠᱚᱞᱤᱧ ᱩᱭᱦᱟᱹᱨ ᱜᱮᱭᱟ, ᱡᱟᱦᱟᱸ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱟᱫᱚ ᱱᱩᱠᱩ ᱦᱚᱸᱛᱚ ᱢᱟᱹᱱᱢᱤ ᱜᱮᱠᱚ ᱛᱟᱦᱮᱸ ᱠᱟᱱᱟ᱾ ᱦᱮᱸ᱾ ᱮᱵᱟᱨ ᱱᱩᱠᱩ ᱪᱮᱫᱟᱜ ᱵᱚᱸᱜᱟ ᱵᱩᱨᱩ ᱴᱷᱮᱱ ᱪᱮᱫᱟᱜ ᱪᱟᱞᱟᱣ ᱦᱩᱭᱮᱱ ᱛᱟᱠᱚᱣᱟ? ᱥᱟᱹᱨᱤᱜᱮ ᱡᱩᱫᱤ ᱵᱤᱫᱩ ᱪᱟᱸᱫᱟᱱ ᱵᱟᱹᱠᱤᱱ ᱛᱟᱦᱮᱸ ᱠᱟᱱᱟ, ᱠᱟᱹᱯᱤ ᱵᱩᱨᱩ ᱪᱤᱠᱟᱹᱛᱮ ᱪᱷᱟᱹᱴᱭᱟᱹᱨ ᱮᱱᱟ? ᱦᱮᱸ ᱥᱮ ᱵᱟᱝ? ᱛᱮᱦᱮᱧ ᱟᱹᱰᱤ ᱦᱚᱲ ᱜᱮᱠᱚ ᱞᱟᱹᱭᱮᱜᱼᱟ ᱵᱤᱫᱩ ᱪᱟᱸᱫᱟᱱ ᱫᱚ ᱢᱤᱫᱴᱟᱝ ᱰᱨᱟᱢᱟ ᱜᱟᱭᱟᱱᱮ ᱚᱞ ᱦᱚᱴᱚ ᱞᱮᱫᱼᱟ, ᱦᱮᱸ ᱥᱮ, ᱴᱷᱤᱠ ᱜᱮᱭᱟ᱾ ᱮᱵᱟᱨ ᱜᱟᱭᱟᱱ ᱜᱮ ᱥᱟᱹᱨᱤᱜᱮ ᱡᱩᱫᱤ ᱰᱨᱟᱢᱟ ᱥᱮ ᱰᱨᱟᱢᱟᱭ ᱚᱞ ᱦᱚᱴᱚ ᱞᱮᱫᱼᱟ, ᱢᱮᱱᱠᱷᱟᱱ ᱠᱟᱹᱯᱤ ᱵᱩᱨᱩ ᱫᱚ ᱛᱟᱦᱚᱞᱮ ᱪᱮᱫᱟᱜ ᱮ ᱪᱟᱞᱟᱣ ᱠᱚᱜᱼᱟ ᱮᱵᱚᱝ ᱠᱟᱹᱯᱤ ᱵᱩᱨᱩ ᱪᱮᱫᱟᱜ ᱪᱷᱟᱹᱴᱭᱟᱹᱨ ᱮᱱᱟ? ᱦᱮᱸ ᱥᱮ? ᱮᱠᱷᱚᱱᱳ ᱯᱚᱨᱡᱚᱱᱛᱚ ᱟᱹᱵᱤᱱ ᱵᱮᱛᱠᱩᱸᱫᱽᱨᱤ ᱵᱤᱱ ᱪᱟᱞᱟᱣ ᱵᱟᱲᱟ ᱟᱠᱟᱱᱟ? ᱦᱮᱸ? ᱵᱮᱛᱠᱩᱸᱫᱽᱨᱤ ᱵᱤᱱ ᱪᱟᱞᱟᱣ ᱟᱠᱟᱱᱟ, ᱵᱮᱛᱠᱩᱸᱫᱽᱨᱤ? ᱵᱮᱛᱠᱩᱸᱫᱽᱨᱤ ᱫᱚ ᱚᱠᱟᱨᱮ ᱚᱱᱟ ᱫᱚ? ᱚᱱᱟ ᱫᱚ ᱡᱟᱦᱟᱸ ᱡᱷᱟᱲᱜᱨᱟᱢ ᱨᱮ᱾ ᱵᱟᱹᱞᱤᱧ ᱪᱟᱞᱟᱣ᱾ ᱚᱸᱰᱮ ᱫᱚ ᱪᱮᱫ ᱢᱮᱱᱟᱜᱼᱟ? ᱟᱹᱞᱤᱧ ᱦᱚᱸ ᱞᱤᱧ ᱪᱟᱞᱟᱣ ᱞᱮᱱ ᱛᱟᱦᱮᱸᱫ ᱱᱤᱭᱟᱹ ᱥᱮᱨᱢᱟ ᱜᱮ, 25 ᱨᱮᱜᱮ, ᱚᱱᱟ ᱡᱩᱱ ᱥᱮᱫ ᱢᱚᱱᱮ ᱦᱚᱭ, ᱥᱚᱢᱵᱷᱚᱵᱚᱛᱚ ᱡᱩᱱ ᱥᱮ ᱡᱩᱞᱟᱭ ᱥᱮᱫ ᱚᱱᱠᱟ᱾ ᱚᱸᱰᱮ ᱫᱚ ᱪᱮᱫ ᱡᱟᱭᱜᱟ ᱛᱟᱵᱚᱱ? ᱚᱸᱰᱮ ᱦᱚᱪᱪᱷᱮ ᱡᱟᱦᱟᱸ ᱦᱩᱭᱩᱜ ᱠᱟᱱᱟ ᱟᱵᱚᱣᱟᱜ, ᱦᱩᱭᱩᱜ ᱠᱟᱱᱟ ᱚᱸᱰᱮ ᱫᱚ ᱜᱩᱨᱩ ᱜᱚᱢᱠᱮ ᱥᱮᱱ ᱞᱮᱱᱟ ᱟᱡ ᱱᱤᱡᱮᱛᱮ᱾ ᱚ᱾ ᱢᱟᱹᱱᱢᱤ ᱡᱩᱢᱤᱫ ᱞᱮᱫ ᱠᱚᱣᱟᱭ᱾ ᱦᱮᱸ᱾ ᱚᱱᱠᱟ 1800 ᱥᱮ ᱚᱱᱠᱟ 1855 ᱥᱮ ᱛᱤᱱᱟᱹᱜ, 1855 ᱫᱚ ᱵᱟᱝᱟ, ᱡᱟᱭᱦᱳᱠ, ᱢᱤᱫᱴᱟᱝ ᱥᱟᱞᱴᱟᱜ ᱵᱟᱹᱞᱤᱧ ᱩᱭᱦᱟᱹᱨᱮᱜᱼᱟ, ᱴᱷᱤᱠ ᱜᱮᱭᱟ᱾ ᱚᱸᱰᱮ ᱜᱮ ᱦᱟᱸᱜ ᱮ ᱡᱩᱢᱤᱫ ᱞᱮᱫ ᱠᱚᱣᱟ ᱟᱹᱰᱤ ᱜᱟᱱ ᱢᱟᱹᱱᱢᱤ, ᱫᱚᱢᱮᱞ ᱫᱚᱢᱮᱞ ᱠᱚ ᱡᱟᱣᱨᱟ ᱦᱚᱸᱠᱚ ᱡᱟᱣᱨᱟ ᱞᱮᱱᱟ ᱵᱮᱛᱠᱩᱸᱫᱽᱨᱤ ᱨᱮ᱾ ᱡᱮ ᱚᱸᱰᱮ ᱟᱹᱰᱤ ᱠᱤᱪᱷᱩ ᱟᱵᱚᱣᱟᱜ ᱡᱟᱦᱟᱸ ᱵᱚᱸᱜᱟ ᱵᱩᱨᱩ ᱤᱫᱤ ᱠᱟᱛᱮ ᱚᱠᱟ ᱰᱮᱴ ᱨᱮ ᱚᱠᱟ ᱞᱮᱠᱟ ᱵᱚᱸᱜᱟ ᱵᱩᱨᱩ ᱦᱩᱭᱩᱜᱼᱟ, ᱚᱱᱟ ᱠᱚᱠᱚ ᱞᱟᱹᱭ ᱴᱷᱟᱹᱣᱠᱟᱹ ᱦᱚᱴᱚᱣᱟᱜ ᱠᱚ ᱛᱟᱦᱮᱸᱫ, ᱥᱟᱶᱛᱮ ᱡᱟᱱᱟᱢ ᱠᱷᱚᱱ ᱜᱩᱡᱩᱜ ᱫᱷᱟᱹᱨᱤᱡ ᱡᱟᱦᱟᱸ ᱛᱤᱱᱟᱹᱜ ᱡᱮᱴᱩᱠᱩ ᱠᱚ ᱟᱹᱭᱠᱟᱹᱣ ᱧᱟᱢ ᱞᱮᱜᱼᱟᱭ ᱟᱡ ᱦᱚᱸ, ᱥᱮ ᱟᱨ ᱠᱚ ᱛᱟᱦᱮᱸ ᱠᱟᱱᱟ ᱜᱚᱢᱠᱮ ᱠᱚ, ᱚᱸᱰᱮ ᱜᱮᱠᱚ ᱯᱷᱤᱠᱥᱰ ᱩᱛᱟᱹᱨ ᱞᱮᱜᱼᱟ᱾ ᱚᱱᱟ ᱦᱚᱸ ᱮᱠᱷᱚᱱᱳ ᱢᱮᱱᱟᱜ ᱜᱮᱭᱟ, ᱠᱤᱪᱷᱩ ᱠᱤᱪᱷᱩ ᱡᱟᱭᱜᱟ ᱨᱮ ᱚᱱᱟ ᱨᱮᱱᱟᱜ ᱢᱤᱫᱴᱟᱝ ᱦᱮᱱᱰᱵᱤᱞ ᱞᱮᱠᱟ ᱠᱚ ᱪᱷᱟᱯᱟᱣ ᱞᱮᱜᱼᱟ᱾ ᱫᱤᱭᱮ ᱟᱲᱟᱜ ᱜᱮᱭᱟ ᱠᱚ ᱚᱱᱟ, ᱩᱱᱤ ᱞᱤᱴᱟᱹ ᱜᱚᱸᱥᱟᱭᱟᱜ ᱩᱱᱤ ᱤᱡᱟᱹ ᱢᱮᱱᱟᱜᱼᱟ, ᱡᱟᱦᱟᱸᱭ ᱤᱡᱟᱹ ᱵᱟᱠᱚ ᱢᱮᱛᱟᱭᱟ, ᱥᱤᱧ ᱥᱤᱝᱨᱟᱹᱭ ᱢᱮᱱᱛᱮ ᱢᱤᱫᱴᱟᱝ ᱥᱤᱝᱜᱟᱨ ᱢᱮᱱᱟᱭ, ᱞᱚᱵᱟ ᱢᱩᱨᱢᱩ᱾ ᱩᱱᱤ ᱢᱤᱫ ᱫᱷᱟᱣ ᱚᱱᱟ ᱤᱫᱤ ᱠᱟᱛᱮ ᱢᱤᱫᱴᱟᱝ ᱮ ᱰᱤᱥᱠᱟᱥ ᱞᱮᱜᱼᱟ ᱢᱤᱫᱴᱟᱝ ᱟᱡᱟᱜ ᱪᱮᱱᱮᱞ ᱨᱮ᱾ ᱟᱫᱚ ᱚᱸᱰᱮ ᱚᱱᱟ ᱡᱟᱦᱟᱸ ᱵᱮᱛᱠᱩᱸᱫᱽᱨᱤ, ᱚᱸᱰᱮ ᱟᱡᱟᱜ ᱛᱤ ᱛᱮ ᱱᱤᱡᱮᱛᱮ ᱞᱟ ᱞᱮᱫ ᱛᱟᱦᱮᱱᱟ, ᱚᱱᱟ ᱢᱤᱫᱴᱟᱝ ᱥᱢᱨᱤᱛᱤ ᱞᱮᱠᱟ ᱢᱮᱱᱟᱜᱼᱟ, ᱚᱱᱟ ᱦᱚᱸᱞᱤᱧ ᱧᱮᱞ ᱞᱤᱧ ᱪᱟᱞᱟᱣ ᱞᱮᱱ ᱛᱟᱦᱮᱸᱫ᱾ ᱟᱡ ᱮ ᱞᱟ ᱞᱮᱜᱼᱟ ᱠᱤ ᱚᱸᱰᱮ ᱢᱤᱫᱴᱟᱝ ᱵᱤᱥᱥᱚᱵᱤᱫᱽᱫᱟᱞᱚᱭ ᱦᱩᱭᱩᱜ ᱢᱟ ᱥᱮ ᱢᱤᱫᱴᱟᱝ ᱥᱠᱩᱞ ᱦᱩᱭᱩᱜ ᱢᱟ ᱯᱨᱟᱭᱢᱟᱨᱤ ᱨᱮᱦᱚᱸ᱾ ᱢᱮᱱᱠᱷᱟᱱ ᱠᱚ ᱵᱮᱱᱟᱣ ᱟᱠᱟᱫᱼᱟ, ᱮᱵᱚᱝ ᱚᱠᱟ ᱴᱷᱮᱱ ᱟᱨ ᱢᱤᱫᱴᱟᱝ ᱵᱤᱥᱥᱚᱵᱤᱫᱽᱫᱟᱞᱚᱭ ᱢᱮᱱᱛᱮ ᱦᱩᱭᱩᱜᱼᱟ, ᱚᱸᱰᱮ ᱦᱚᱸᱭ ᱞᱟ ᱟᱠᱟᱫᱼᱟ ᱡᱮ ᱚᱸᱰᱮ ᱦᱩᱭᱩᱜ ᱢᱟ᱾ ᱯᱨᱟᱭᱢᱟᱨᱤ ᱫᱚ ᱦᱟᱸᱜ ᱦᱩᱭ ᱠᱟᱱᱟ, ᱤᱭᱩᱱᱤᱵᱷᱟᱨᱥᱤᱴᱤ ᱫᱚ ᱮᱠᱷᱚᱱ ᱟᱹᱣᱨᱤ ᱠᱚ ᱛᱮᱭᱟᱨᱟ᱾ ᱚ, ᱚᱱᱠᱟ ᱵᱮᱯᱟᱨ᱾ ᱦᱳᱭ, ᱚᱸᱰᱮ ᱟᱡ ᱦᱚᱸ ᱱᱤᱡᱮᱛᱮᱭ ᱞᱟᱹᱭ ᱦᱚᱴᱚ ᱟᱠᱟᱫ, ᱫᱷᱤᱨᱤ ᱠᱚᱭ ᱵᱤᱫ ᱞᱮᱜᱼᱟ, ᱟᱡ ᱦᱚᱸ ᱱᱤᱡᱮᱛᱮ ᱵᱚᱸᱜᱟ ᱵᱩᱨᱩ ᱦᱚᱴᱚ ᱟᱠᱟᱫ ᱚᱸᱰᱮ, ᱡᱮ ᱱᱩᱠᱤᱱ ᱵᱚᱸᱜᱟ ᱫᱚ ᱟᱵᱚᱨᱮᱱ ᱠᱟᱱ ᱜᱮᱭᱟ ᱠᱤᱱ᱾ ᱮᱵᱟᱨ ᱚᱱᱟ ᱠᱚ ᱡᱷᱚᱛᱚ ᱠᱤᱪᱷᱩ ᱛᱟᱦᱮᱱ ᱛᱩᱞᱩᱡ ᱛᱮᱦᱮᱧ ᱢᱟᱹᱱᱢᱤ ᱟᱸᱫᱷᱟᱨ᱾ ᱟᱫᱚ ᱚᱱᱟ ᱚᱸᱰᱮ ᱟᱹᱞᱤᱧ ᱦᱚᱸᱞᱤᱧ ᱠᱩᱞᱤ ᱵᱟᱲᱟ ᱟᱠᱟᱫ ᱠᱚᱣᱟ ᱡᱮ ᱱᱚᱰᱮ ᱫᱚ ᱥᱟᱹᱨᱤᱜᱮ ᱱᱚᱣᱟ ᱦᱩᱭ ᱞᱮᱱ ᱛᱟᱦᱮᱸᱫ? ᱦᱳᱭ, ᱱᱚᱣᱟ ᱫᱚ ᱦᱩᱭ ᱞᱮᱱ ᱛᱟᱦᱮᱸᱫ, ᱱᱚᱰᱮ ᱟᱡᱟᱜ ᱛᱤ ᱛᱮ ᱫᱷᱤᱨᱤ ᱠᱚ ᱵᱤᱫ ᱦᱚᱴᱚ ᱞᱮᱜᱼᱟ ᱡᱮ ᱱᱩᱠᱤᱱ ᱵᱚᱸᱜᱟ᱾ ᱟᱨ ᱚᱸᱰᱮ ᱡᱟᱦᱟᱸ ᱵᱚᱸᱜᱟ ᱫᱚᱠᱚ ᱵᱚᱸᱜᱟᱭ ᱜᱮᱭᱟ ᱢᱟᱜᱽ ᱠᱩᱱᱟᱹᱢᱤ ᱨᱮ᱾ ᱟᱫᱚ ᱚᱸᱰᱮ ᱢᱤᱫᱴᱟᱝ ᱵᱮᱞ ᱫᱟᱨᱮ ᱪᱤᱠᱟᱹ ᱛᱮᱪᱚ ᱠᱚ ᱯᱟᱨᱪᱟᱣ ᱟᱠᱟᱫ ᱥᱮ ᱟᱡᱛᱮ ᱚᱢᱚᱱ ᱟᱠᱟᱱᱟ᱾ ᱟᱫᱚ ᱩᱱᱠᱩ ᱫᱚ ᱦᱟᱸᱜ ᱵᱮᱞ ᱴᱮᱞ ᱟᱛᱮ ᱠᱚ ᱵᱚᱸᱜᱟᱭ ᱜᱮᱭᱟ᱾ ᱚ, ᱚᱱᱠᱟ ᱵᱮᱯᱟᱨ᱾ ᱦᱳᱭ, ᱢᱟᱱᱮ ᱡᱟᱦᱟᱸ ᱴᱷᱮᱱ ᱵᱚᱸᱜᱟ ᱠᱚ, ᱚᱸᱰᱮᱱᱟᱜ ᱫᱚᱞᱤᱧ ᱧᱮᱞ ᱠᱮᱭᱟ, ᱢᱟᱱᱮ ᱚᱱᱟ ᱫᱚ ᱦᱤᱲᱤᱧ ᱦᱚᱸᱠᱚ ᱦᱤᱲᱤᱧ ᱟᱠᱟᱫᱼᱟ ᱟᱹᱰᱤ ᱞᱟᱦᱟ᱾ ᱡᱟᱦᱟᱸ ᱞᱮᱠᱟᱭ ᱵᱚᱸᱜᱟ ᱵᱩᱨᱩ ᱦᱚᱪᱚ ᱞᱮᱫ ᱠᱚ, ᱦᱚᱭᱛᱳ ᱚᱱᱠᱟ ᱫᱚ ᱦᱟᱸᱜ ᱵᱟᱠᱚ ᱵᱚᱸᱜᱟᱭᱟ᱾ ᱛᱚᱵᱮ ᱢᱤᱫᱴᱟᱝ ᱵᱮᱞ ᱫᱟᱨᱮ ᱢᱮᱱᱟᱜᱼᱟ, ᱚᱸᱰᱮ ᱫᱚ ᱮᱠᱵᱟᱨᱮ ᱚᱯᱚᱨᱤᱥᱠᱟᱨ ᱜᱮᱭᱟ᱾ ᱡᱮᱞᱤᱧ ᱧᱮᱞ ᱠᱮᱜᱼᱟ ᱞᱤᱧ, ᱵᱟᱹᱞᱤᱧ ᱵᱩᱡᱽ ᱫᱟᱲᱮᱭᱟᱜ ᱠᱟᱱᱟ ᱠᱤ ᱱᱚᱣᱟ ᱫᱚ ᱚᱱᱚᱞ ᱵᱚᱸᱜᱟ ᱛᱷᱟᱱ ᱠᱟᱱᱟ᱾ ᱫᱤᱭᱮ ᱜᱚᱴᱟ ᱞᱤᱧ ᱟᱹᱪᱩᱨ ᱵᱟᱲᱟᱭᱮᱱᱟ ᱚᱱᱟ ᱥᱟᱭᱤᱰ ᱠᱚ, ᱛᱟᱦᱞᱮ ᱞᱤᱧ ᱱᱚᱰᱮ ᱠᱤ ᱵᱚᱸᱜᱟ ᱦᱩᱭᱩᱜ ᱜᱮᱭᱟ? ᱡᱚᱠᱷᱚᱱ ᱪᱩᱠᱟᱹᱜ ᱠᱚᱞᱤᱧ ᱧᱮᱞ ᱠᱮᱜᱼᱟ, ᱵᱮᱞ ᱠᱚᱞᱤᱧ ᱧᱮᱞ ᱠᱮᱜᱼᱟ, ᱟᱫᱚ ᱞᱤᱧ, ᱟᱪᱪᱷᱟ, ᱟᱪᱪᱷᱟ, ᱛᱟᱦᱞᱮ ᱱᱚᱰᱮ ᱜᱮ ᱦᱩᱭᱩᱜ ᱜᱮᱭᱟ, ᱛᱟᱦᱞᱮ ᱱᱚᱝᱠᱟ ᱱᱚᱝᱨᱟ ᱪᱮᱫᱟᱜ ᱠᱚ ᱫᱚᱦᱚ ᱠᱟᱜᱼᱟ? ᱟᱫᱚ ᱚᱱᱟ ᱫᱚ ᱡᱟᱦᱟᱸ ᱡᱚᱠᱷᱚᱱ ᱜᱮ ᱵᱚᱸᱜᱟ ᱥᱮᱴᱮᱨᱚᱜᱼᱟ, ᱩᱱ ᱥᱚᱢᱚᱭ ᱜᱮᱠᱚ ᱜᱮᱡ ᱜᱩᱨᱤᱡᱟ ᱥᱮ ᱵᱚᱸᱜᱟᱭᱟᱠᱚ᱾ ᱢᱮᱱᱠᱷᱟᱱ ᱛᱟᱦᱞᱮ ᱵᱚᱸᱜᱟ ᱵᱩᱨᱩ ᱪᱤᱠᱟᱹ ᱛᱮᱠᱚ ᱟᱬᱜᱚᱱᱟ ᱥᱮ ᱪᱤᱠᱟᱹᱛᱮ ᱵᱩᱜᱤ ᱵᱟᱹᱲᱤᱡ ᱠᱚ ᱞᱟᱹᱭ ᱦᱚᱴᱚ ᱟᱵᱚᱱᱟ? ᱦᱮᱸ ᱛᱚ᱾ ᱟᱹᱠᱤᱱᱟᱜ ᱡᱚᱠᱷᱚᱱ ᱡᱟᱦᱟᱸ ᱱᱮᱰᱟ ᱜᱚᱴᱟ ᱫᱤᱱ ᱚᱱᱟ ᱨᱮᱜᱮ, ᱵᱟᱝᱠᱷᱟᱱ ᱟᱫᱟᱨᱥ ᱠᱚᱨᱮ ᱫᱚ ᱵᱟᱝ᱾ ᱚᱱᱟ ᱦᱚᱸ ᱚᱸᱰᱮ ᱢᱟᱭᱟᱢ ᱠᱚ ᱡᱚᱨᱚᱭ ᱜᱮᱭᱟ᱾ ᱳ ᱵᱟᱵᱟ᱾ ᱚᱱᱟ ᱟᱹᱰᱤ ᱠᱷᱟᱛᱟᱨᱱᱟᱠ ᱦᱩᱭᱩᱜᱼᱟ, ᱚᱱᱟᱜᱮ ᱢᱤᱫ ᱥᱮᱨᱢᱟ ᱦᱟᱸᱜ ᱞᱤᱧ ᱪᱟᱞᱟᱜ ᱞᱤᱧ ᱢᱚᱱᱮᱭᱮᱫᱼᱟ᱾ ᱟᱫᱚ ᱚᱠᱟ ᱞᱮᱠᱟ ᱵᱷᱟᱵ ᱪᱮᱫ ᱠᱚ ᱠᱚᱨᱟᱣᱮᱫᱼᱟ, ᱧᱮᱞ ᱪᱟᱞᱟᱜ ᱦᱩᱭᱩᱜᱼᱟ ᱢᱤᱫᱴᱮᱱ᱾ ᱟᱫᱚ ᱟᱪᱪᱷᱟ, ᱱᱚᱛᱮ ᱦᱚᱸ ᱟᱪᱪᱷᱟ᱾ ᱟᱫᱚ ᱢᱤᱫᱴᱮᱱ ᱥᱚᱢᱚᱥᱥᱟ ᱱᱚᱛᱮ ᱫᱚ ᱢᱤᱫᱴᱮᱱ ᱜᱮ, ᱟᱫᱚ ᱢᱟᱱᱮ ᱟᱞᱮ ᱱᱚᱛᱮ ᱥᱮᱫ ᱫᱚ ᱟᱹᱣᱨᱤ ᱠᱚ ᱵᱩᱡᱟ ᱛᱚ ᱢᱤᱫᱴᱮᱱ ᱦᱚᱸ᱾ ᱟᱪᱪᱷᱟ, ᱟᱪᱪᱷᱟ᱾ ᱞᱳᱠᱟᱞ ᱠᱚᱨᱮᱱ ᱫᱚ᱾ ᱦᱚᱸ᱾ ᱵᱩᱡᱽ ᱫᱚᱠᱚ ᱵᱩᱡᱽ ᱠᱟᱫᱟ ᱚᱱᱛᱮ ᱨᱟᱭᱯᱩᱨ, ᱡᱮ ᱵᱟᱹᱨᱤᱠᱩᱞ, ᱚᱱᱛᱮ ᱠᱚ ᱵᱩᱡᱽ ᱠᱟᱫᱟ ᱠᱚ, ᱱᱚᱛᱮ ᱯᱩᱧᱪᱟᱹ ᱥᱟᱭᱤᱰ, ᱯᱩᱨᱩᱞᱤᱭᱟᱹ ᱥᱟᱭᱤᱰ, ᱵᱟᱸᱠᱩᱲᱟ ᱥᱟᱭᱤᱰ᱾ ᱚᱱᱟ ᱟᱞᱮ ᱱᱚᱛᱮ ᱥᱩᱨ ᱥᱮᱫ ᱫᱚ ᱵᱟᱹᱱᱩᱜ ᱠᱚᱣᱟ᱾ ᱟᱹᱵᱤᱱ ᱫᱚ ᱚᱠᱟ ᱯᱚᱭᱮᱱᱴ ᱨᱮ ᱢᱮᱱᱟᱜ ᱵᱤᱱᱟ? ᱚᱱᱟ ᱠᱷᱟᱛᱲᱟ᱾ ᱵᱟᱸᱠᱩᱲᱟ ᱠᱷᱟᱛᱲᱟ? ᱦᱮᱸ᱾ ᱨᱟᱱᱤᱵᱟᱸᱫᱷ ᱚᱱᱟ ᱥᱟᱭᱤᱰ? ᱨᱟᱱᱤᱵᱟᱸᱫᱷ, ᱵᱟᱹᱨᱤᱠᱩᱞ ᱯᱟᱲᱟᱜᱼᱟ ᱢᱚᱴᱟᱢᱩᱴᱤ᱾ ᱟᱪᱪᱷᱟ, ᱡᱮᱞᱟ ᱫᱚ? 25 ᱠᱤᱞᱳᱢᱤᱴᱟᱨ ᱜᱟᱱ᱾ ᱚᱱᱛᱮ ᱨᱟᱭᱯᱩᱨ ᱯᱟᱲᱟᱜᱼᱟ, ᱚᱱᱟ 20-25 ᱠᱤᱞᱳᱢᱤᱴᱟᱨ, ᱱᱚᱛᱮ ᱵᱟᱸᱠᱩᱲᱟ ᱯᱟᱲᱟᱜᱼᱟ, ᱦᱩᱭᱩᱜ ᱠᱟᱱ ᱛᱟᱵᱮᱱᱟ 40-45 ᱠᱤᱞᱳᱢᱤᱴᱟᱨ, 50 ᱠᱤᱞᱳᱢᱤᱴᱟᱨ ᱜᱟᱱ᱾ ᱡᱮᱞᱟ ᱫᱚ? ᱛᱟᱞᱟ, ᱡᱮᱞᱟ ᱫᱚ ᱵᱟᱸᱠᱩᱲᱟ ᱜᱮ᱾ ᱟᱨ ᱛᱷᱟᱱᱟ? ᱛᱷᱟᱱᱟ ᱠᱷᱟᱛᱲᱟ᱾ ᱟᱞᱮ ᱫᱚ ᱡᱷᱚᱛᱚ ᱠᱤᱪᱷᱩ ᱠᱷᱟᱛᱲᱟ ᱨᱮᱜᱮ ᱦᱮᱱᱟᱜ ᱛᱟᱞᱮᱭᱟ, ᱡᱷᱚᱛᱚ ᱠᱤᱪᱷᱩ ᱜᱮ᱾ ᱠᱳᱨᱴ ᱢᱳᱨᱴ, ᱛᱷᱟᱱᱟ ᱢᱟᱱᱟ, ᱡᱷᱚᱛᱚ ᱠᱤᱪᱷᱩ᱾ ᱛᱟᱦᱞᱮ ᱩᱱᱤ ᱥᱟᱶᱛᱟ ᱮᱵᱷᱮᱱ ᱫᱚ, ᱦᱮᱸ? ᱥᱟᱶᱛᱟ ᱮᱵᱷᱮᱱ ᱫᱚ ᱥᱟᱺᱜᱤᱧ ᱨᱤᱱᱤᱡ ᱠᱟᱱᱟᱭ ᱟᱹᱵᱤᱱ ᱨᱮᱱ? ᱦᱮᱸ, ᱠᱟᱹᱴᱤᱡ ᱥᱟᱺᱜᱤᱧ ᱧᱚᱜ ᱜᱮᱭᱟ, ᱚᱱᱟ ᱫᱚ 40-45 ᱠᱤᱞᱳᱢᱤᱴᱟᱨ ᱜᱟᱱ ᱫᱚ ᱦᱩᱭᱩᱜ ᱛᱟᱠᱚᱣᱟ᱾ ᱵᱟᱸᱠᱩᱲᱟ ᱥᱮᱫ ᱨᱮᱱ ᱠᱟᱱᱟᱭ ᱛᱚ᱾ ᱟᱪᱪᱷᱟ, ᱟᱪᱪᱷᱟ, ᱢᱟᱱᱮ ᱢᱤᱫ ᱡᱮᱞᱟ ᱨᱮᱱ ᱜᱮ ᱠᱟᱱᱟ ᱯᱮ? ᱢᱤᱫ ᱡᱮᱞᱟ ᱨᱮᱱ ᱠᱟᱱᱟᱞᱮ ᱡᱚᱛᱚ ᱜᱮ᱾ ᱛᱷᱟᱱᱟ ᱴᱟᱜ ᱟᱞᱟᱫᱟ ᱜᱮ ᱛᱟᱯᱮᱭᱟ? ᱛᱷᱟᱱᱟ ᱠᱚ ᱟᱞᱟᱫᱟ᱾ ᱥᱩᱨ ᱥᱩᱯᱩᱨ ᱜᱮ ᱠᱟᱱᱟᱞᱮ᱾ ᱠᱟᱹᱴᱤᱡ ᱰᱤᱥᱴᱮᱱᱥ ᱢᱮᱱᱟᱜᱼᱟ ᱦᱟᱞᱠᱟ᱾ ᱟᱫᱚ ᱢᱟᱱᱮ ᱚᱱᱠᱟᱱ ᱠᱚ ᱥᱤᱱᱤᱭᱟᱨ ᱦᱚᱲ ᱫᱚ ᱵᱟᱹᱱᱩᱜ ᱠᱚᱣᱟ ᱥᱮ ᱱᱚᱛᱮ ᱫᱚ, ᱚᱱᱟ ᱠᱷᱟᱹᱛᱤᱨ ᱢᱤᱫᱴᱮᱱ ᱥᱚᱢᱚᱥᱥᱟ᱾ ᱟᱹᱞᱤᱧ ᱥᱩᱨ ᱥᱮᱫ ᱨᱮ ᱡᱩᱫᱤ ᱢᱤᱫᱴᱮᱱ ᱜᱟᱱ ᱡᱩᱫᱤ ᱠᱚ ᱛᱟᱦᱮᱸ ᱠᱚᱜᱼᱟ ᱚᱱᱠᱟᱱ ᱠᱚ, ᱮᱸᱰᱮᱠᱷᱟᱱ ᱫᱚ ᱩᱱᱟᱹᱜ ᱴᱮᱱᱥᱮᱱ ᱵᱟᱝ ᱵᱩᱡᱽ ᱠᱚᱜᱼᱟ᱾ ᱵᱟᱨ ᱦᱚᱲ ᱜᱮ ᱢᱮᱱᱟᱜ ᱞᱤᱧᱟᱹ ᱟᱹᱞᱤᱧ ᱫᱚ᱾ ᱱᱚᱝᱠᱟ ᱵᱮᱯᱟᱨ᱾ ᱟᱯᱮ ᱫᱚ ᱛᱤᱱ ᱥᱟᱺᱜᱤᱧ ᱤᱭᱟᱹ ᱠᱷᱚᱱ ᱫᱚ? ᱜᱟᱲ ᱠᱷᱚᱱᱟᱜ ᱫᱚ? ᱦᱚᱸ, ᱥᱟᱺᱜᱤᱧ ᱵᱚᱞᱛᱮ ᱚᱱᱠᱟ 30-35 ᱠᱤᱞᱳᱢᱤᱴᱟᱨ, 40 ᱠᱤᱞᱳᱢᱤᱴᱟᱨ ᱵᱚᱲᱚ ᱡᱳᱨ᱾ ᱛᱟᱦᱚᱞᱮ ᱥᱩᱨ ᱧᱚᱜ ᱜᱮ ᱢᱮᱱᱟᱜ ᱯᱮᱭᱟ ᱟᱯᱮ ᱫᱚ ᱛᱚᱵᱩ᱾ ᱦᱚᱸ, ᱦᱚᱸ, ᱥᱩᱨ ᱧᱚᱜ ᱜᱮ᱾ ᱟᱯᱮ ᱪᱮᱫ ᱟᱹᱛᱩ? ᱱᱟᱨᱟᱱᱜᱚᱲ᱾ ᱚ᱾ ᱡᱚᱠᱷᱚᱱ ᱜᱟᱲ ᱛᱮᱯᱮ ᱦᱤᱡᱩᱜᱼᱟ, ᱚᱱᱟ ᱠᱮᱥᱤᱭᱟᱲᱤ ᱞᱟᱭᱤᱱ ᱨᱮᱱᱟᱜ ᱵᱟᱥ ᱜᱮᱛᱚ ᱯᱮ ᱥᱟᱵ ᱮᱫᱟ ᱦᱟᱸᱜ? ᱦᱮᱸ, ᱦᱮᱸ, ᱦᱮᱸ᱾ ᱟᱨ ᱟᱞᱮ ᱫᱚ ᱠᱷᱚᱲᱚᱜᱽᱯᱩᱨ ᱡᱚᱠᱷᱚᱱ ᱞᱮ ᱦᱤᱡᱩᱜᱼᱟ, ᱠᱷᱚᱲᱚᱜᱽᱯᱩᱨ ᱠᱷᱚᱱ ᱟᱞᱮ ᱚᱲᱟᱜ ᱠᱮᱥᱤᱭᱟᱲᱤ, ᱟᱞᱮ ᱚᱱᱟ ᱞᱟᱭᱤᱱ ᱨᱮᱱᱟᱜ ᱫᱚ ᱵᱟᱝᱟ, ᱟᱞᱮ ᱫᱚ ᱱᱟᱣᱟ ᱠᱟᱹᱛᱷᱤ ᱞᱟᱭᱤᱱ ᱨᱮᱱᱟᱜ ᱵᱟᱥ ᱞᱮ ᱥᱟᱵᱟ᱾ ᱚ᱾ ᱚᱱᱠᱟ ᱵᱮᱯᱟᱨ᱾ ᱚᱸᱰᱮ ᱜᱮ ᱠᱷᱚᱲᱚᱜᱽᱯᱩᱨ ᱠᱷᱚᱱ ᱜᱮ ᱵᱟᱝ? ᱦᱳᱭ, ᱦᱳᱭ᱾ ᱦᱚᱸᱜᱼᱚ ᱱᱚᱝᱠᱟ ᱠᱟᱱᱟ ᱥᱚᱢᱚᱥᱥᱟ᱾ ᱪᱮᱫ ᱵᱮᱱ ᱟᱨ ᱤᱭᱟᱹ, ᱱᱟᱭᱠᱮ ᱵᱟᱵᱟ ᱪᱮᱫ ᱞᱤᱧ ᱦᱚᱦᱚᱣᱟᱭᱟ? ᱟᱞᱚ ᱢᱟᱱᱮ ᱴᱮᱱᱥᱮᱱ ᱜᱮᱞᱤᱧ ᱵᱩᱡᱽ ᱮᱫᱟ᱾ ᱟᱹᱞᱤᱧ ᱠᱷᱟᱹᱛᱤᱨ ᱢᱟᱱᱮ ᱟᱹᱞᱤᱧ ᱫᱚ ᱢᱟᱱᱮ ᱮᱢᱚᱱ ᱜᱤᱫᱽᱨᱟᱹ ᱠᱟᱱᱟᱞᱤᱧ, ᱟᱹᱞᱤᱧ ᱠᱷᱟᱹᱛᱤᱨ ᱦᱚᱲ ᱡᱮᱢᱚᱱ ᱵᱟᱝᱠᱚ ᱥᱚᱢᱚᱥᱥᱟ ᱨᱮ ᱵᱟᱝᱠᱚ ᱧᱩᱨᱩᱜ ᱢᱟ, ᱱᱚᱝᱠᱟ ᱞᱮᱠᱟᱱ ᱟᱹᱞᱤᱧ ᱫᱚᱞᱤᱧ ᱪᱤᱱᱛᱟᱹ ᱵᱷᱟᱵᱽᱱᱟᱭᱟ᱾ ᱱᱟᱭᱠᱮ ᱵᱟᱵᱟ ᱵᱮᱱ ᱦᱚᱦᱚᱣᱟᱫᱮᱭᱟ ᱦᱟᱸᱜ, ᱟᱨ ᱫᱟᱭᱤᱛᱛᱚ ᱡᱩᱫᱤ ᱵᱟᱹᱞᱤᱧ ᱜᱚᱜ ᱫᱟᱲᱮᱭᱟᱜᱼᱟ, ᱚᱱᱠᱟ ᱞᱮᱠᱟ, ᱦᱮᱸ ᱥᱮ ᱵᱟᱝ? ᱵᱟᱝᱟ, ᱟᱵᱮᱱ ᱡᱩᱫᱤ ᱵᱤᱱ ᱦᱚᱦᱚᱣᱟᱭ ᱠᱷᱟᱱ, ᱢᱟᱱᱮ ᱟᱵᱮ ᱛᱚ ᱡᱷᱚᱛᱚ ᱜᱮ ᱢᱤᱫ ᱫᱩᱲᱩᱵ ᱠᱟᱛᱮ ᱢᱤᱫᱴᱟᱝ ᱟᱞᱳᱪᱚᱱᱟ ᱠᱟᱛᱮ ᱚᱱᱟᱨᱮ ᱪᱮᱫ ᱥᱟᱭ ᱠᱚᱠᱚ ᱮᱢᱮᱜᱼᱟ, ᱦᱮᱸ ᱥᱮ? ᱡᱷᱚᱛᱚᱣᱟᱜ ᱥᱟᱵ ᱠᱟᱜ ᱵᱮᱱ ᱱᱚᱝᱠᱟ ᱞᱤᱧ ᱪᱤᱱᱛᱟᱹ ᱵᱷᱟᱵᱽᱱᱟᱭᱟ, ᱥᱟᱵ ᱠᱟᱜ ᱵᱮᱱ ᱩᱱᱠᱩ ᱠᱚ ᱢᱮᱱᱫᱟ ᱱᱟᱭᱠᱮ ᱵᱟᱵᱟ ᱡᱟᱦᱟᱸ ᱨᱮᱞᱮ ᱧᱟᱢᱮᱭᱟ ᱛᱚᱞᱮᱭᱟᱞᱮ ᱦᱟᱸᱜ᱾ ᱵᱩᱡᱽ ᱠᱮᱫᱟ ᱵᱮᱱ? ᱡᱩᱫᱤ ᱞᱮ ᱦᱮᱡ ᱟᱠᱟᱱᱟ, ᱡᱩᱫᱤ ᱡᱟᱦᱟᱸ ᱥᱮᱫ ᱡᱩᱫᱤ ᱧᱟᱢᱮ ᱦᱩᱭᱩᱜᱼᱟ, ᱛᱚᱞᱮᱭᱟᱞᱮ᱾ ᱟᱪᱪᱷᱟ, ᱛᱚ ᱚᱱᱟ ᱠᱷᱟᱹᱛᱤᱨ ᱞᱤᱧ ᱢᱮᱱᱫᱟ ᱡᱮ ᱱᱟᱭᱠᱮ ᱵᱟᱵᱟ ᱪᱮᱫ ᱞᱤᱧ ᱦᱚᱦᱚᱣᱟᱭᱟ? ᱦᱮᱸ, ᱯᱨᱚᱵᱞᱮᱢ ᱫᱚ ᱵᱟᱹᱞᱤᱧ ᱥᱚᱞᱵᱷ ᱫᱟᱲᱮᱭᱟᱜᱼᱟ, ᱮᱸᱰᱮᱠᱷᱟᱱ ᱜᱮᱛᱚ ᱥᱚᱢᱚᱥᱥᱟ ᱟᱨᱚ ᱵᱟᱹᱲᱛᱤ ᱪᱟᱞᱟᱜᱼᱟ᱾ ᱜᱟᱡ ᱡᱳᱨ ᱛᱮᱠᱚ ᱪᱟᱞᱟᱜᱼᱟ ᱱᱩᱠᱩ ᱦᱚᱲ ᱫᱚ, ᱩᱱᱟᱹᱜ ᱪᱮᱫ ᱪᱤᱠᱟᱹ ᱛᱮᱵᱮᱱ ᱤᱭᱟᱹ ᱟᱠᱚᱣᱟ? ᱵᱮᱜᱟᱲᱟ ᱛᱮ ᱡᱩᱫᱤ ᱠᱚ ᱪᱟᱞᱟᱜᱼᱟ᱾ ᱚᱱᱟ ᱦᱩᱭᱩᱜ ᱠᱟᱱᱟ ᱥᱚᱢᱚᱥᱥᱟ᱾ ᱟᱨ ᱴᱟᱠᱟ ᱯᱚᱭᱥᱟ ᱦᱚᱸ ᱫᱚᱦᱚ ᱡᱟᱣᱨᱟ ᱞᱟᱜᱟᱜᱼᱟ᱾ ᱱᱟᱭᱠᱮ ᱵᱟᱵᱟ ᱦᱚᱦᱚ ᱠᱚᱨᱛᱮ ᱜᱮᱞᱮ ᱛᱚ᱾ ᱦᱮᱸ᱾ ᱱᱚᱝᱠᱟ ᱵᱮᱯᱟᱨ᱾ ᱚᱱᱟ ᱜᱮ ᱠᱟᱹᱴᱤᱡ ᱯᱨᱚᱵᱞᱮᱢ ᱦᱩᱭᱩᱜ ᱠᱟᱱᱟ, ᱵᱟᱠᱷᱟᱱ ᱱᱟᱭᱠᱮ ᱵᱟᱵᱟ ᱦᱮᱡ ᱞᱮᱠᱷᱟᱱ ᱫᱚ ᱱᱟᱯᱟᱭ ᱫᱚ ᱱᱟᱯᱟᱭ ᱠᱚᱜᱼᱟ, ᱠᱤᱱᱛᱩ ᱯᱳᱭᱞᱳ ᱯᱳᱭᱞᱳ ᱡᱩᱫᱤ ᱦᱚᱦᱚ ᱦᱩᱭ ᱠᱚᱜᱼᱟ, ᱮᱸᱰᱮᱠᱷᱟᱱ ᱫᱚ ᱠᱳᱱᱳ ᱪᱟᱯ ᱵᱟᱝ ᱛᱟᱦᱮᱸ ᱠᱟᱱᱟ᱾ ᱡᱚᱛᱚ ᱠᱤᱪᱷᱩ ᱵᱷᱟᱞᱮ ᱵᱷᱟᱵ ᱛᱮᱜᱮ ᱥᱚᱢᱟᱫᱷᱟᱱ ᱜᱟᱱ ᱠᱚᱜᱼᱟ᱾ ᱛᱚᱵᱩ ᱨᱮᱦᱚᱸ ᱯᱨᱚᱵᱞᱮᱢ ᱫᱚ ᱠᱨᱤᱭᱮᱴ ᱠᱚᱜᱼᱟ, ᱠᱟᱨᱚᱱ ᱫᱚ ᱦᱩᱭᱩᱜ ᱠᱟᱱᱟ ᱯᱮᱲᱟ ᱯᱨᱚᱵᱷᱩ ᱠᱚᱠᱚ ᱦᱤᱡᱩᱜᱼᱟ᱾ ᱢᱟᱱᱮ ᱱᱤᱛᱚᱜ ᱢᱟᱱᱮ ᱡᱷᱚᱛᱚ ᱠᱷᱚᱱᱟᱜ ᱢᱟᱨᱟᱝ ᱨᱳᱜᱽ ᱫᱚ ᱵᱟᱝ ᱠᱚ ᱥᱚᱱᱫᱤᱯ ᱢᱚᱦᱮᱥᱩᱨᱤ ᱵᱚᱱ ᱩᱨᱩᱢᱮᱭᱟ ᱛᱚ? ᱩᱱᱤ ᱵᱟᱭ ᱢᱮᱱᱟ ᱡᱮ ᱡᱚᱛᱚ ᱠᱷᱚᱱ ᱢᱟᱨᱟᱝ ᱨᱳᱜᱽ ᱦᱩᱭᱩᱜ ᱠᱟᱱᱟ ᱫᱤᱥᱚᱢ ᱦᱚᱲ ᱪᱮᱫ ᱠᱚ ᱢᱮᱱᱟ᱾ ᱥᱚᱵᱥᱮ ᱵᱟᱲᱟ ᱨᱳᱜᱽ ᱠᱭᱟ ᱠᱟᱦᱮᱸᱜᱮ ᱞᱳᱜᱽ, ᱛᱟᱦᱞᱮ ᱚᱱᱮ ᱚᱱᱠᱟ ᱠᱟᱱᱟ᱾ ᱦᱚᱲ ᱡᱟᱦᱟᱸ ᱠᱚ ᱢᱮᱱᱫᱟ ᱚᱱᱟᱜᱮ ᱟᱫᱚ ᱢᱚᱱᱮ ᱨᱮᱠᱚ ᱞᱟᱜᱟᱣ ᱮᱫᱟ ᱚᱲᱟᱜ ᱦᱚᱲ᱾ ᱚᱱᱟ ᱦᱩᱭᱩᱜ ᱠᱟᱱᱟ ᱥᱚᱢᱚᱥᱥᱟ᱾ ᱟᱫᱚ ᱥᱚᱢᱚᱥᱥᱟ ᱫᱚ ᱛᱟᱦᱮᱱ ᱜᱮᱭᱟ, ᱟᱫᱚ ᱛᱚᱵᱩ ᱨᱮᱦᱚᱸ ᱟᱫᱚ ᱡᱚᱠᱷᱚᱱ ᱵᱚᱱ ᱵᱩᱡᱽ ᱠᱟᱫᱟ, ᱦᱮᱸ ᱥᱮ ᱵᱟᱝ? ᱦᱳᱭ, ᱦᱳᱭ᱾ ᱮᱱᱛᱮ ᱨᱮᱦᱚᱸ ᱢᱟᱱᱮ ᱧᱮᱞ ᱵᱤᱱ, ᱱᱟᱭᱠᱮ ᱵᱟᱵᱟ ᱟᱡ ᱵᱟᱭ ᱪᱟᱞᱟᱣ ᱟᱠᱟᱱ ᱨᱮᱦᱚᱸ, ᱡᱚᱠᱷᱚᱱ ᱜᱮ ᱵᱚᱸᱜᱟ ᱵᱩᱨᱩ ᱵᱤᱱ ᱧᱩᱢ ᱟᱠᱟᱫ ᱠᱚᱣᱟ, ᱠᱟᱹᱴᱤᱡ ᱨᱮᱦᱚᱸ ᱛᱚ ᱵᱷᱟᱜᱮ ᱫᱚᱵᱤᱱ ᱵᱩᱡᱷᱟᱹᱣ ᱟᱠᱟᱫ ᱜᱮᱭᱟ᱾ ᱦᱮᱸ᱾ ᱛᱟᱦᱚᱞᱮ ᱦᱮᱸ ᱛᱚ᱾ ᱟᱵᱚ ᱫᱚ ᱵᱚᱸᱜᱟ ᱵᱩᱨᱩ ᱡᱟᱦᱟᱸᱭ ᱜᱮ ᱩᱱᱤ, ᱢᱟᱱᱮ ᱪᱮᱫ ᱞᱤᱧ ᱞᱟᱹᱭᱟ, ᱢᱟᱱᱮ ᱱᱩᱠᱩ ᱵᱚᱸᱜᱟ ᱧᱩᱢ ᱢᱟᱱᱮ ᱜᱮ ᱩᱱᱤ ᱫᱚ ᱢᱤᱫᱴᱟᱝ ᱵᱷᱮᱜᱟᱨ ᱜᱮ ᱵᱩᱡᱷᱟᱹᱣᱟᱭ᱾ ᱦᱮᱸ᱾ ᱵᱷᱟᱜᱮ ᱜᱮ ᱵᱩᱡᱷᱟᱹᱣ, ᱵᱷᱟᱜᱮ ᱜᱮ ᱛᱟᱦᱮᱱᱟᱭ, ᱵᱟᱝ ᱠᱷᱚᱛᱤ ᱫᱚ ᱵᱟᱝ ᱦᱩᱭᱩᱜ ᱛᱟᱭᱟ, ᱦᱮᱸ ᱥᱮ? ᱦᱮᱸ᱾ ᱟᱹᱰᱤ ᱱᱟᱯᱟᱭ ᱵᱩᱡᱷᱟᱹᱜ ᱠᱟᱱᱟ ᱵᱩᱡᱽ ᱫᱚ, ᱥᱟᱹᱨᱤᱜᱮ ᱟᱹᱰᱤ ᱥᱚᱨᱮᱥ ᱜᱮ ᱵᱩᱡᱷᱟᱹᱜ ᱠᱟᱱᱟ, ᱠᱤᱱᱛᱩ ᱚᱲᱟᱜ ᱦᱚᱲ ᱡᱩᱫᱤ ᱠᱚ ᱵᱩᱡᱽ ᱠᱮᱭᱟ ᱡᱚᱛᱚ ᱦᱚᱲ, ᱮᱱᱠᱷᱟᱱ ᱫᱚ ᱟᱹᱰᱤ ᱜᱮ ᱱᱟᱯᱟᱭ ᱠᱚᱜᱼᱟ᱾ ᱟᱪᱪᱷᱟ᱾ ᱱᱚᱣᱟ ᱠᱚᱨᱮᱱ ᱦᱚᱲ ᱠᱚ, ᱟᱹᱞᱤᱧ ᱫᱚᱞᱤᱧ ᱢᱤᱫ ᱫᱷᱟᱣ ᱞᱤᱧ ᱢᱚᱱᱮ ᱞᱟᱜ ᱛᱟᱦᱮᱸᱫ ᱡᱮ ᱯᱨᱳᱜᱨᱟᱢ ᱠᱚᱨᱟᱣ ᱦᱚᱪᱚᱭ ᱦᱩᱭᱩᱜᱼᱟ ᱱᱚᱛᱮ ᱨᱮ᱾ ᱟᱪᱪᱷᱟ, ᱟᱪᱪᱷᱟ᱾ ᱜᱟᱛᱮ ᱜᱤᱫᱽᱨᱟᱹ ᱠᱚᱞᱤᱧ ᱢᱮᱛᱟ ᱞᱟᱜ ᱠᱚ ᱛᱟᱦᱮᱸᱫ, ᱡᱟᱦᱟᱸᱭ ᱠᱚ ᱯᱨᱳᱜᱨᱟᱢ ᱠᱚ ᱠᱚᱨᱟᱣ ᱵᱟᱲᱟᱭ ᱜᱮ, ᱢᱟᱱᱮ ᱥᱚᱝᱥᱚᱫ ᱠᱚᱨᱮᱱ ᱜᱤᱫᱽᱨᱟᱹ ᱠᱚ, ᱠᱚᱞᱮᱡᱽ ᱨᱮᱱ, ᱱᱚᱣᱟ ᱠᱷᱟᱛᱲᱟ ᱠᱚᱞᱮᱡᱽ ᱠᱚᱨᱮᱱ ᱥᱚᱝᱥᱚᱫ ᱠᱚᱨᱮᱱ ᱜᱤᱫᱽᱨᱟᱹ ᱠᱚᱞᱤᱧ ᱢᱮᱛᱟ ᱞᱟᱜ ᱠᱚ ᱛᱟᱦᱮᱸᱫ᱾ ᱟᱨ ᱩᱱᱠᱩ ᱢᱟᱱᱮ ᱵᱟᱝ ᱠᱚ ᱠᱮᱭᱟᱨ ᱮᱫᱟ ᱩᱱᱟᱹᱜ ᱦᱚᱸ᱾ ᱟᱫᱚ ᱥᱚᱢᱚᱥᱥᱟ ᱵᱟᱹᱲᱛᱤ ᱪᱟᱞᱟᱣᱱᱟ, ᱯᱚᱭᱥᱟ ᱠᱚ ᱴᱟᱠᱟ ᱠᱚᱦᱚᱸ ᱵᱟᱹᱞᱤᱧ ᱫᱚᱦᱚ ᱡᱟᱣᱨᱟ ᱫᱟᱲᱮᱭᱟᱫᱟ ᱟᱹᱞᱤᱧ ᱦᱚᱸ᱾ ᱚᱱᱟ ᱯᱨᱳᱜᱨᱟᱢ ᱱᱚᱛᱮ ᱨᱮ ᱠᱚᱨᱟᱣ ᱦᱚᱪᱚ ᱞᱮᱠᱷᱟᱱ ᱮᱸᱰᱮᱠᱷᱟᱱ ᱫᱚ ᱟᱹᱰᱤ ᱦᱚᱲ ᱠᱚ ᱵᱩᱡᱽ ᱫᱟᱲᱮᱭᱟᱜ ᱠᱮᱭᱟ᱾ ᱚᱱᱠᱟ ᱵᱮᱯᱟᱨ᱾ ᱡᱟᱦᱟᱸ ᱚᱱᱟ ᱜᱷᱟᱨᱚᱸᱡᱽ ᱥᱟᱱᱛᱤ ᱠᱚᱠᱚ ᱠᱚᱨᱟᱣ ᱜᱮᱫᱚ ᱵᱟᱝ? ᱦᱮᱸ? ᱚᱱᱟ ᱡᱟᱦᱟᱸ ᱜᱷᱟᱨᱚᱸᱡᱽ ᱥᱟᱱᱛᱤ ᱠᱚᱠᱚ ᱠᱚᱨᱟᱣ ᱜᱮᱫᱚ᱾ ᱦᱮᱸ, ᱢᱟᱱᱮ ᱵᱤᱱᱛᱤ ᱠᱚ ᱠᱚᱨᱟᱣ ᱜᱮᱭᱟ ᱛᱚ, ᱱᱟᱭᱠᱮ ᱵᱟᱵᱟ ᱛᱟᱠᱚ᱾ ᱟᱪᱪᱷᱟ, ᱟᱪᱪᱷᱟ, ᱦᱮᱸ᱾ ᱯᱨᱳᱜᱨᱟᱢ ᱠᱚ ᱪᱟᱞᱟᱜᱼᱟ ᱛᱚ᱾ ᱚ᱾ ᱯᱨᱳᱜᱨᱟᱢ ᱠᱚᱨᱟᱣ ᱠᱚ᱾ ᱚ, ᱚᱱᱟ ᱵᱤᱱᱛᱤ ᱠᱚ᱾ ᱦᱮᱸ, ᱦᱮᱸ᱾ ᱟᱫᱚ ᱢᱩᱨᱢᱩ ᱫᱚ ᱦᱟᱸᱜ ᱠᱤᱥᱠᱩ ᱜᱮᱠᱚ ᱛᱟᱦᱮᱸ ᱠᱟᱱᱟ ᱥᱮ ᱪᱮᱫ? ᱱᱟᱭᱠᱮ ᱵᱟᱵᱟ ᱚᱱᱠᱟ ᱟᱸᱡᱚᱢ ᱦᱩᱭ ᱠᱟᱱᱟ ᱛᱚ, ᱡᱮ ᱢᱟᱱᱮ ᱚᱱᱮ ᱡᱮ ᱞᱟᱹᱲᱦᱟᱹᱭ ᱦᱩᱭᱩᱜ ᱠᱟᱱ ᱛᱟᱦᱮᱸᱫ, ᱞᱟᱹᱲᱦᱟᱹᱭ ᱥᱚᱢᱚᱭ ᱩᱱᱤ ᱡᱟᱦᱟᱸᱭ ᱠᱤᱥᱠᱩ ᱨᱟᱯᱟᱡᱽ ᱨᱮᱱ ᱡᱟᱦᱟᱸᱭ ᱮᱨᱟ ᱛᱮᱫ ᱛᱟᱦᱮᱸ ᱠᱟᱱᱟ, ᱵᱟᱨᱭᱟ ᱠᱤᱱ ᱛᱟᱦᱮᱸ ᱠᱟᱱᱟ ᱛᱚ᱾ ᱢᱤᱫᱴᱮᱱ ᱫᱚ ᱪᱮᱫ ᱠᱤᱱ ᱛᱟᱦᱮᱸ ᱠᱟᱱᱟ ᱛᱚ? ᱩᱱᱤ ᱡᱟᱦᱟᱸᱭ ᱠᱚ ᱢᱮᱛᱟᱭ ᱠᱟᱱᱟ, ᱪᱮᱫ ᱛᱟᱭ ᱧᱩᱛᱩᱢ ᱩᱱᱤᱭᱟᱜ? ᱫᱩᱨᱜᱟᱹ? ᱦᱮᱸ, ᱫᱩᱨᱜᱟᱹ ᱥᱟᱨᱚ᱾ ᱥᱟᱨᱚ᱾ ᱟᱨ ᱢᱤᱫᱴᱮᱱ ᱦᱟᱹᱱᱤ ᱫᱚ ᱧᱩᱛᱩᱢ ᱜᱮ ᱛᱟᱦᱮᱸ ᱠᱟᱱᱟ, ᱦᱟᱢᱟᱞ ᱦᱟᱥᱟ ᱛᱟᱦᱮᱸ ᱠᱟᱱᱟ᱾ ᱞᱟᱹᱲᱦᱟᱹᱭ ᱦᱩᱭᱩᱜ ᱠᱟᱱ ᱚᱠᱛᱚ ᱡᱷᱚᱛᱚ ᱠᱚ ᱢᱟᱜ ᱜᱚᱡ ᱪᱟᱵᱟᱭᱮᱫ ᱠᱚᱣᱟ᱾ ᱛᱚ ᱩᱱ ᱥᱚᱢᱚᱭ ᱩᱱᱤ ᱫᱚ ᱵᱤᱨ ᱜᱟᱡᱟᱲ ᱮ ᱵᱟᱜᱟᱣ ᱞᱮᱱᱟ᱾ ᱵᱤᱨ ᱜᱟᱡᱟᱲ ᱪᱟᱞᱟᱣ ᱠᱟᱛᱮ ᱚᱸᱰᱮ ᱜᱤᱫᱽᱨᱟᱹᱭ ᱡᱟᱱᱟᱢ ᱠᱮᱫᱮᱭᱟ᱾ ᱟᱨ ᱚᱱᱛᱮ ᱨᱮ ᱞᱟᱹᱲᱦᱟᱹᱭ ᱠᱟᱱ ᱛᱟᱦᱮᱸ, ᱚᱱᱛᱮ ᱟᱨᱚ ᱫᱟᱹᱲ ᱵᱚᱞᱚᱭᱮᱱᱟ᱾ ᱚᱱᱟ ᱪᱟᱞᱟᱣ ᱮᱱᱟᱭ, ᱚᱱᱛᱮ ᱨᱮᱠᱚ ᱢᱟᱜ ᱜᱚᱡ ᱠᱮᱫᱮᱭᱟ᱾ ᱦᱟᱹᱱᱤ ᱜᱤᱫᱽᱨᱟᱹ ᱠᱷᱚᱱ ᱜᱮ ᱢᱩᱨᱢᱩ ᱠᱚ ᱥᱤᱨᱡᱚᱱ, ᱯᱟᱸᱪ ᱨᱮᱱ ᱡᱟᱦᱟᱸᱭ ᱜᱤᱫᱽᱨᱟᱹ ᱛᱟᱭ, ᱩᱱᱤ ᱠᱷᱚᱱ ᱜᱮ ᱟᱫᱚ ᱠᱚ ᱪᱚᱨᱪᱟᱣ ᱮᱱᱟ ᱢᱩᱨᱢᱩ ᱠᱚ᱾ ᱚ᱾ ᱪᱮᱫᱟᱜ ᱵᱮᱱ ᱟᱪᱪᱷᱟ, ᱟᱪᱪᱷᱟ᱾ ᱚᱱᱟ ᱵᱤᱱᱛᱤ ᱫᱚ ᱦᱟᱸᱜ ᱵᱟᱹᱞᱤᱧ ᱟᱸᱡᱚᱢ ᱜᱚᱫ ᱟᱠᱟᱫᱼᱟ᱾ ᱢᱟᱱᱮ ᱵᱷᱤᱰᱤᱭᱳ ᱠᱚ ᱵᱟᱵᱮᱱ ᱧᱮᱞ ᱟᱠᱟᱫ ᱛᱟᱭᱟ, ᱳᱞᱰ ᱵᱷᱤᱰᱤᱭᱳ ᱠᱚ, ᱢᱟᱨᱮ ᱵᱷᱤᱰᱤᱭᱳ ᱠᱚᱫᱚ? ᱵᱟᱝ, ᱯᱩᱨᱟᱹ ᱢᱟᱨᱮ ᱵᱷᱤᱰᱤᱭᱳ ᱠᱚᱫᱚ ᱦᱟᱸᱜ ᱵᱟᱹᱞᱤᱧ ᱧᱮᱞ ᱟᱠᱟᱫᱼᱟ᱾ ᱚᱱᱟ ᱪᱮᱱᱮᱞ ᱨᱮᱫᱚ ᱢᱮᱱᱟᱜᱼᱟ ᱟᱹᱰᱤ ᱨᱚᱠᱚᱢᱟᱜ ᱵᱷᱤᱰᱤᱭᱳ᱾ ᱟᱪᱪᱷᱟ᱾ ᱚᱱᱟ ᱨᱮᱜᱮᱞᱤᱧ ᱧᱮᱞ ᱪᱟᱵᱟᱣ ᱟᱠᱟᱫᱼᱟ, ᱯᱨᱟᱭ ᱜᱮᱞᱤᱧ ᱧᱮᱞ ᱟᱠᱟᱫ ᱛᱟᱭᱟ᱾ ᱢᱟᱱᱮ ᱚᱱᱟ ᱯᱨᱳᱜᱨᱟᱢ ᱠᱚᱨᱮᱱᱟᱜ ᱵᱷᱤᱰᱤᱭᱳ ᱥᱮ ᱮᱢᱱᱤ ᱵᱷᱤᱰᱤᱭᱳ ᱜᱮ? ᱯᱨᱳᱜᱨᱟᱢ ᱠᱚᱦᱚᱸ, ᱮᱢᱱᱤ ᱠᱚᱦᱚᱸ᱾ ᱟᱪᱪᱷᱟ, ᱟᱪᱪᱷᱟ᱾ ᱧᱮᱞ ᱫᱚᱞᱤᱧ ᱧᱮᱞ ᱟᱠᱟᱫ, ᱟᱫᱚ ᱚᱠᱟ ᱵᱷᱤᱰᱤᱭᱳ ᱨᱮ ᱦᱟᱸᱜ ᱞᱟᱹᱭ ᱠᱟᱜ, ᱦᱳᱭᱛᱳ ᱯᱩᱨᱟᱹ ᱵᱟᱹᱞᱤᱧ ᱧᱮᱞ ᱟᱠᱟᱫ, ᱦᱳᱭᱛᱳ 15-20 ᱢᱤᱱᱤᱴ ᱨᱮᱱᱟᱜ ᱠᱟᱱ ᱠᱷᱟᱱ ᱦᱳᱭᱛᱳ ᱠᱤᱪᱷᱩᱴᱟᱜ ᱞᱤᱧ ᱧᱮᱞ ᱟᱠᱟᱫ, ᱠᱤᱪᱷᱩ ᱵᱟᱹᱞᱤᱧ ᱧᱮᱞ ᱟᱠᱟᱫ᱾ ᱵᱤᱱᱛᱤ ᱥᱚᱢᱚᱭ ᱵᱚᱸᱜᱟ ᱵᱩᱨᱩ ᱠᱚ ᱟᱬᱜᱚᱱ ᱠᱟᱱᱟ, ᱚᱱᱟ ᱵᱤᱱᱛᱤ ᱟᱸᱡᱚᱢ ᱛᱮ ᱞᱟᱹᱭ ᱟᱠᱚ ᱠᱟᱱᱟ, ᱚᱱᱟ ᱞᱟᱹᱭ ᱞᱟᱹᱭ ᱛᱮᱠᱚ ᱟᱬᱜᱚᱱ ᱠᱟᱱᱟ, ᱚᱱᱟ ᱵᱟᱢ ᱧᱮᱞ? ᱦᱚᱸ, ᱚᱱᱟ ᱫᱚ ᱦᱚᱸ, ᱧᱮᱞ ᱟᱠᱟᱫ ᱞᱤᱧ ᱚᱱᱟ ᱫᱚ᱾ ᱥᱟᱱ ᱠᱩᱱᱟᱹᱢᱤ ᱨᱮᱱᱟᱜ ᱠᱟᱱᱟ᱾ ᱚ, ᱥᱟᱱ ᱠᱩᱱᱟᱹᱢᱤ ᱨᱮᱱᱟᱜ᱾ ᱡᱟᱹᱱᱤᱡ᱾ ᱚᱱᱟᱴᱟᱜ ᱨᱮ ᱢᱮᱱᱟᱜᱼᱟ ᱥᱮ ᱪᱮᱫ? ᱚᱱᱟ ᱨᱮᱜᱮ ᱞᱟᱹᱭᱟᱜ ᱠᱟᱱᱟᱭ ᱛᱚ, ᱟᱫᱚ ᱢᱟ ᱯᱩᱨᱟᱹᱯᱩᱨᱤ ᱫᱚ ᱵᱟᱭ ᱞᱟᱹᱭᱟᱜ ᱠᱟᱱᱟ, ᱠᱟᱹᱴᱤᱡ ᱦᱟᱞᱠᱟ ᱧᱚᱜ ᱮ ᱞᱟᱹᱭᱟᱜ ᱠᱟᱱᱟ᱾ ᱟᱪᱪᱷᱟ, ᱟᱪᱪᱷᱟ᱾ ᱚᱸᱰᱮ ᱜᱮ ᱵᱩᱡᱷᱟᱹᱣ ᱠᱟᱱᱟ ᱡᱮ ᱱᱩᱭ ᱜᱮ ᱠᱟᱱᱟᱭ ᱢᱩᱨᱢᱩ ᱫᱚ᱾ ᱪᱤᱠᱟᱹᱛᱮ ᱵᱮᱱ ᱠᱞᱤᱭᱟᱨ ᱛᱟᱦᱞᱮ ᱧᱚᱜ ᱛᱤᱥ ᱠᱚᱥᱮᱡ? ᱦᱮᱸ? ᱛᱟᱦᱞᱮ ᱥᱮ ᱠᱩᱱᱟᱹᱢᱤ ᱨᱮᱯᱮ ᱦᱤᱡᱩᱜᱼᱟ ᱥᱮ ᱪᱮᱫ? ᱦᱟᱯᱮ ᱱᱤᱛᱚᱜ ᱫᱚᱞᱤᱧ ᱪᱟᱞᱟᱣ ᱫᱟᱲᱮᱭᱟᱜ ᱪᱚ ᱵᱟᱝ ᱪᱚ, ᱯᱚᱭᱥᱟ ᱴᱟᱠᱟ ᱠᱚᱦᱚᱸ ᱵᱟᱹᱞᱤᱧ ᱠᱩᱲᱟᱹᱣ ᱫᱟᱲᱮᱭᱟᱜ ᱠᱟᱱᱟ, ᱱᱚᱣᱟ ᱯᱷᱟᱭᱤᱱ ᱞᱟᱜᱟᱣ ᱞᱤᱧ ᱠᱟᱱᱟ ᱱᱚᱣᱟ ᱤᱭᱟᱹ ᱢᱳᱵᱟᱭᱤᱞ ᱨᱮᱱᱟᱜ᱾ ᱦᱟᱱᱮ ᱢᱟᱜᱽ ᱠᱩᱱᱟᱹᱢᱤ ᱥᱮᱫ ᱞᱤᱧ ᱞᱟᱹᱭᱮᱫᱼᱟ᱾ ᱢᱟᱜᱽ ᱠᱩᱱᱟᱹᱢᱤ ᱥᱮᱫ ᱦᱟᱸᱜ ᱧᱮᱞ ᱦᱩᱭᱩᱜᱼᱟ ᱩᱱ ᱥᱚᱢᱚᱭ᱾ ᱟᱪᱪᱷᱟ, ᱟᱪᱪᱷᱟ᱾ ᱢᱟᱜᱽ ᱠᱩᱱᱟᱹᱢᱤ ᱫᱚ ᱥᱤᱨᱡᱚᱱᱤᱭᱟᱹ ᱵᱚᱸᱜᱟ ᱵᱩᱨᱩ ᱵᱟᱝ? ᱵᱟᱝᱟ, ᱱᱩᱠᱤᱱ ᱚᱱᱚᱞ ᱵᱚᱸᱜᱟ ᱜᱮ᱾ ᱚ, ᱟᱨ ᱥᱤᱨᱡᱚᱱᱤᱭᱟᱹ ᱫᱚ ᱯᱷᱟᱹᱜᱩᱱ ᱵᱚᱸᱜᱟ? ᱩᱱᱤᱭᱟᱜ ᱫᱚ ᱦᱩᱭᱱᱟ ᱢᱚᱱᱮ ᱦᱚᱭ ᱱᱚᱣᱟ ᱟᱸᱜᱷᱟᱲ ᱠᱩᱱᱟᱹᱢᱤ ᱞᱟᱦᱟ ᱨᱮᱜᱮ ᱦᱩᱭᱱᱟ ᱢᱚᱱᱮ ᱦᱚᱭ᱾ ᱥᱚᱨᱦᱟᱭ ᱨᱮ? ᱦᱳᱭ, ᱚᱱᱟ ᱥᱚᱢᱚᱭ ᱜᱮ ᱦᱩᱭ ᱠᱟᱱᱟ᱾ ᱵᱟᱹᱭᱥᱟᱹᱠᱷ ᱨᱮ ᱦᱩᱭᱩᱜ ᱛᱟᱭᱟ ᱥᱮ ᱩᱱᱤᱭᱟᱜ ᱫᱚ? ᱦᱳᱭ, ᱚᱱᱮ ᱚᱱᱠᱟᱱᱟᱜ ᱢᱤᱫᱴᱟᱝ, ᱚᱠᱟ ᱠᱩᱱᱟᱹᱢᱤ ᱨᱮ ᱪᱚ ᱢᱚᱴᱟᱢᱩᱴᱤ ᱮᱢ ᱞᱮᱫ ᱛᱟᱦᱮᱸᱫ, ᱞᱟᱹᱭᱮᱫᱼᱟᱭ ᱦᱩᱭ ᱛᱟᱦᱮᱸᱫ ᱥᱤᱨᱡᱚᱱᱤᱭᱟᱜ ᱠᱚ᱾ ᱥᱤᱨᱡᱚᱱᱤᱭᱟᱹ ᱤᱭᱟᱹ ᱥᱚᱢᱚᱭ ᱜᱮᱞᱮ ᱪᱟᱞᱟᱣ ᱞᱮᱱ ᱛᱟᱦᱮᱸᱫ ᱡᱚᱛᱚ ᱦᱚᱲ, ᱯᱷᱮᱢᱮᱞᱤ ᱠᱚ ᱡᱟᱹᱱᱤᱡ᱾ ᱚ᱾ ᱤᱭᱟᱹ ᱵᱚᱸᱜᱟ ᱵᱩᱨᱩ ᱥᱚᱢᱚᱭ ᱜᱮ᱾ ᱛᱟᱦᱞᱮ ᱦᱩᱭᱩᱜᱼᱟ᱾ ᱚᱱᱠᱟ ᱵᱮᱯᱟᱨ᱾ ᱫᱟᱠᱟ ᱵᱮᱱ ᱡᱚᱢ ᱠᱮᱫᱟ? ᱟᱨ ᱪᱟᱞᱟᱜ ᱦᱩᱭᱩᱜ ᱞᱟᱹᱜᱤᱫ, ᱱᱚᱜᱼᱚᱭ ᱦᱚᱨ ᱨᱮ ᱢᱮᱱᱟᱜ ᱞᱤᱧᱟ᱾ ᱚ, ᱚᱠᱟ ᱨᱮ ᱢᱮᱱᱟᱜ ᱵᱮᱱᱟ ᱱᱤᱛᱚᱜ ᱫᱚ? ᱵᱟᱹᱭᱦᱟᱹᱲ ᱥᱮᱫ ᱞᱤᱧ ᱦᱮᱡ ᱞᱮᱱ ᱛᱟᱦᱮᱸᱫ, ᱫᱤᱭᱮ ᱩᱱᱠᱩ ᱜᱟᱹᱭ ᱠᱚ ᱫᱟᱜ ᱞᱤᱧ ᱫᱮᱠᱷᱟᱣᱟᱫ ᱠᱚᱛᱮ ᱚᱱᱮ ᱨᱚᱯᱚᱲ ᱞᱮᱱ ᱛᱟᱦᱮᱸᱫ ᱞᱤᱧ, ᱢᱤᱫ ᱜᱷᱟᱹᱲᱤ ᱫᱩᱲᱩᱵ ᱮᱱᱟᱞᱤᱧ, ᱫᱤᱭᱮ ᱫᱩᱲᱩᱵ ᱠᱟᱛᱮ ᱱᱤᱛᱚᱜ ᱫᱚᱞᱤᱧ ᱪᱟᱞᱟᱜ ᱠᱟᱱᱟ ᱚᱲᱟᱜ ᱥᱮᱫ᱾ ᱚ᱾ ᱚᱱᱠᱟ ᱵᱮᱯᱟᱨ᱾ ᱛᱟᱦᱞᱮ ᱚᱱᱟ ᱵᱷᱤᱰᱤᱭᱳ ᱞᱤᱧ ᱟᱲᱟᱜ ᱠᱟᱜᱼᱟ ᱥᱮ ᱪᱮᱫ ᱱᱚᱣᱟ? ᱚᱠᱟ? ᱱᱚᱣᱟ ᱵᱷᱤᱰᱤᱭᱳ ᱡᱟᱦᱟᱸ ᱞᱟᱝ ᱜᱟᱞᱢᱟᱨᱟᱣ ᱠᱮᱫ᱾ ᱚᱱᱟ ᱵᱤᱱ ᱟᱲᱟᱜᱟ? ᱵᱟᱝ, ᱟᱲᱟᱜ ᱟᱹᱞᱤᱧ ᱥᱮ ᱵᱟᱝ? ᱟᱹᱞᱤᱧ ᱪᱮᱫ ᱩᱫᱽᱫᱮᱥᱥᱚ ᱠᱟᱛᱮ ᱵᱮᱱ ᱜᱟᱞᱢᱟᱨᱟᱣ ᱠᱮᱫᱟ, ᱚᱱᱟ ᱞᱤᱧ ᱞᱟᱹᱭ ᱮᱫᱟ᱾ ᱟᱪᱪᱷᱟ, ᱟᱪᱪᱷᱟ᱾ ᱟᱫᱚ ᱚᱱᱟᱨᱮ ᱛᱤᱱᱟᱹᱜ ᱠᱚ ᱦᱟᱸᱜ ᱪᱮᱫ ᱠᱚ ᱵᱟᱹᱲᱛᱤ ᱦᱟᱸᱜ ᱦᱚᱭᱛᱳ ᱨᱚᱲ ᱯᱟᱨᱚᱢ ᱟᱠᱟᱱᱟ ᱠᱷᱟᱱ ᱡᱟᱦᱟᱸᱭ ᱚᱱᱟ ᱫᱚ ᱨᱚᱲ ᱫᱚ ᱯᱟᱨᱚᱢ ᱠᱟᱱᱟ ᱛᱚ᱾ ᱚᱱᱟ ᱠᱚᱫᱚ ᱢᱟᱱᱮ ᱯᱷᱮᱢᱮᱞᱤ ᱱᱤᱭᱮ ᱫᱚ ᱟᱹᱞᱤᱧ ᱫᱚ ᱵᱷᱤᱰᱤᱭᱳ ᱠᱚᱫᱚ ᱵᱟᱹᱞᱤᱧ ᱟᱯᱞᱳᱰ ᱵᱟᱲᱟᱭ ᱜᱮᱭᱟ᱾ ᱦᱚᱸ, ᱚᱱᱟᱜᱮ᱾ ᱱᱚᱣᱟ ᱫᱚ ᱟᱞᱚᱵᱤᱱ ᱟᱲᱟᱜᱟ ᱛᱟᱦᱮᱸᱫ᱾ ᱦᱮᱸ᱾ ᱟᱫᱚ ᱵᱩᱡᱽ ᱛᱮᱵᱤᱱ ᱞᱟᱹᱭ ᱠᱷᱟᱱ ᱜᱮᱫ ᱜᱮᱫ ᱠᱟᱛᱮ ᱟᱲᱟᱜ ᱦᱩᱭᱩᱜᱼᱟ᱾ ᱡᱩᱫᱤ ᱟᱵᱮᱱ ᱡᱩᱫᱤ ᱵᱮᱱ ᱞᱟᱹᱭ ᱠᱷᱟᱱ, ᱟᱹᱞᱤᱧ ᱫᱚ ᱢᱟᱱᱮ ᱚᱱᱠᱟ ᱜᱮ ᱡᱟᱦᱟᱸᱭ ᱡᱩᱫᱤ ᱠᱚ ᱯᱷᱳᱱ ᱟᱠᱚ, ᱟᱫᱚᱞᱤᱧ ᱢᱮᱛᱟ ᱠᱚᱣᱟ, ᱟᱲᱟᱜ ᱦᱩᱭᱩᱜᱼᱟ ᱥᱮ ᱵᱟᱝ ᱟᱲᱟᱜ ᱦᱩᱭᱩᱜᱼᱟ, ᱯᱟᱨᱢᱤᱥᱚᱱ ᱦᱟᱛᱟᱣ ᱠᱟᱛᱮ ᱜᱮᱞᱤᱧ ᱤᱭᱟᱹᱭᱟ᱾ ᱡᱩᱫᱤ ᱠᱚ ᱢᱮᱱᱟ ᱮᱸᱰᱮᱠᱷᱟᱱ ᱫᱚ ᱪᱮᱥᱴᱟᱭᱟᱞᱤᱧ, ᱛᱚᱵᱩ ᱢᱟᱱᱮ ᱟᱠᱚ ᱠᱚ ᱢᱮᱱᱟ ᱵᱟᱠᱷᱟᱱ ᱵᱟᱭ ᱟᱲᱟᱜ ᱞᱮᱫᱟ᱾ ᱟᱪᱪᱷᱟ, ᱟᱪᱪᱷᱟ᱾ ᱚᱠᱚᱭ ᱦᱚᱸ ᱠᱚᱥᱴᱚ ᱫᱚ ᱪᱮᱫᱟᱜ ᱵᱮᱱ ᱮᱢᱟ ᱠᱚᱣᱟ? ᱦᱳᱭ᱾ ᱩᱱᱤ ᱟᱨᱦᱚᱸ ᱚᱱᱠᱟ ᱢᱤᱫ ᱫᱤᱱ ᱵᱷᱟᱜᱮ ᱵᱷᱟᱵᱽᱛᱮ ᱡᱩᱫᱤ ᱚᱱᱠᱟᱱᱟᱜ ᱡᱟᱦᱟᱱᱟᱜ ᱨᱚᱯᱚᱲ ᱛᱟᱦᱮᱱᱟ, ᱚᱱᱠᱟᱱᱟᱜ ᱟᱲᱟᱜ ᱦᱩᱭᱩᱜᱼᱟ᱾ ᱚᱱᱠᱟᱱᱟᱜ ᱨᱚᱯᱚᱲ ᱢᱟ ᱦᱩᱭᱩᱜ ᱜᱮᱭᱟ ᱥᱮ᱾ ᱚᱱᱠᱟᱱᱟᱜ ᱤᱫᱤ ᱠᱟᱛᱮ ᱜᱮ, ᱱᱚᱝᱠᱟ ᱜᱮ ᱵᱚᱸᱜᱟ ᱵᱩᱨᱩ ᱤᱫᱤ ᱠᱟᱛᱮ ᱜᱮ ᱨᱚᱯᱚᱲ ᱢᱤᱫ ᱫᱷᱟᱣ ᱦᱩᱭᱩᱜᱼᱟ᱾ ᱦᱮᱸ ᱛᱚ᱾ ᱦᱮᱸ ᱛᱚ, ᱴᱷᱤᱠ ᱜᱮᱭᱟ ᱛᱟᱦᱞᱮ, ᱢᱟ ᱟᱹᱞᱤᱧ ᱫᱟᱠᱟ ᱞᱤᱧ ᱡᱚᱢ ᱞᱮᱜᱮ, ᱵᱩᱡᱽ ᱠᱮᱫᱟ ᱵᱮᱱ? ᱦᱳ, ᱴᱷᱤᱠ ᱜᱮᱭᱟ ᱛᱟᱦᱞᱮ, ᱢᱟ ᱡᱚᱦᱟᱨ ᱜᱮ᱾ ᱟᱨ ᱪᱮᱫ ᱞᱤᱧ ᱞᱟᱹᱭ ᱠᱮᱫᱟ? ᱦᱮᱸ, ᱡᱟᱦᱟᱱᱟᱜ ᱯᱨᱚᱵᱞᱮᱢ ᱠᱚ ᱦᱩᱭ ᱞᱮᱠᱷᱟᱱ ᱯᱷᱳᱱ ᱟᱵᱮᱱ, ᱵᱩᱡᱽ? ᱦᱳᱭ, ᱦᱳᱭ, ᱯᱷᱳᱱ ᱟᱹᱞᱤᱧ ᱚᱵᱚᱥᱥᱳᱭ᱾ ᱦᱮᱸ ᱛᱚ᱾ ᱴᱷᱤᱠ ᱜᱮᱭᱟ ᱛᱟᱦᱞᱮ᱾ ᱦᱮᱸ, ᱴᱷᱤᱠ ᱜᱮᱭᱟ, ᱢᱟ ᱡᱚᱦᱟᱨ ᱜᱮ᱾ ᱦᱮᱸ, ᱡᱚᱦᱟᱨ ᱜᱮ᱾ ᱦᱮᱞᱳ, ᱡᱚᱦᱟᱨ ᱜᱮ᱾ ᱦᱮᱸ, ᱡᱚᱦᱟᱨ ᱜᱮ᱾ ᱞᱟᱹᱭᱮᱫ ᱛᱟᱦᱮᱸᱫ ᱞᱤᱧ, ᱦᱮᱸ᱾ ᱦᱮᱸ᱾ ᱡᱮᱦᱮᱛᱩ ᱵᱤᱱ ᱞᱟᱹᱭᱮᱫᱼᱟ ᱵᱤᱱ ᱟᱲᱟᱜᱟ, ᱦᱮᱸ᱾ ᱛᱟᱦᱚᱞᱮ ᱚᱱᱠᱟ ᱜᱮ ᱠᱟᱹᱴᱤᱡ ᱧᱮᱞ ᱠᱟᱛᱮ ᱟᱲᱟᱜ ᱵᱤᱱ, ᱦᱮᱸ ᱥᱮ? ᱦᱮᱸ, ᱧᱮᱞ ᱠᱟᱛᱮ ᱟᱲᱟᱜ ᱵᱤᱱ, ᱫᱤᱭᱮ ᱱᱟᱭᱠᱮ ᱵᱟᱵᱟ ᱦᱚᱸ ᱠᱚᱥᱴᱚ ᱟᱞᱚᱭ ᱧᱟᱢ ᱢᱟ, ᱥᱮ ᱦᱚᱭᱛᱳ ᱱᱟᱭᱠᱮ ᱵᱟᱵᱟᱣᱟᱜ ᱠᱤᱪᱷᱩ ᱠᱟᱛᱷᱟ ᱠᱚᱦᱚᱸ ᱨᱚᱲ ᱦᱩᱭ ᱠᱟᱱᱟ ᱥᱮ? ᱦᱮᱸ᱾ ᱦᱚᱭᱛᱳ ᱯᱟᱞᱮᱱ ᱮᱢ ᱢᱚᱱᱮᱭᱟ ᱟᱹᱞᱤᱧ, ᱤᱧ ᱤᱫᱤ ᱠᱟᱛᱮ ᱦᱚᱸ ᱡᱟᱦᱟᱱᱟᱜ ᱠᱚ ᱞᱟᱹᱭ ᱜᱮᱭᱟ ᱥᱮ ᱪᱮᱫ? ᱦᱳᱭ, ᱠᱟᱹᱴᱤᱡ ᱢᱟ ᱫᱚ ᱦᱟᱸᱜ ᱰᱟᱣᱩᱴ ᱞᱟᱜᱟᱣ ᱠᱚᱣᱟ ᱥᱮ? ᱦᱮᱸ᱾ ᱴᱷᱤᱠ ᱜᱮᱭᱟ, ᱟᱫᱚ ᱚᱱᱟᱜᱮ ᱡᱮᱦᱮᱛᱩ ᱩᱱ ᱜᱷᱟᱹᱲᱤᱡ ᱨᱚᱯᱚᱲ ᱦᱩᱭᱱᱟ, ᱟᱹᱵᱤᱱ ᱦᱚᱸ ᱠᱟᱹᱡ ᱚᱠᱛᱚ ᱮᱢ ᱠᱟᱛᱮ ᱵᱤᱱ ᱨᱚᱯᱚᱲᱮᱱᱟ, ᱦᱮᱸ ᱥᱮ? ᱦᱮᱸ᱾ ᱫᱤᱭᱮ ᱚᱱᱟᱜᱮ ᱠᱟᱹᱴᱤᱡ ᱧᱮᱞ ᱵᱤᱱ, ᱟᱲᱟᱜ ᱫᱚ ᱟᱲᱟᱜ ᱵᱤᱱ, ᱴᱷᱤᱠ ᱜᱮᱭᱟ, ᱫᱤᱭᱮ ᱠᱟᱹᱴᱤᱡ ᱤᱭᱟᱹ ᱠᱟᱛᱮ ᱟᱲᱟᱜ ᱵᱤᱱ᱾ ᱧᱮᱞ ᱫᱟᱞᱤᱧ ᱦᱟᱸᱜ ᱟᱲᱟᱜ ᱜᱟᱱᱚᱜᱼᱟ ᱥᱮ ᱵᱟᱝ, ᱜᱟᱞᱢᱟᱨᱟᱣ ᱧᱮᱞ ᱞᱮᱜᱮ ᱞᱟᱝ, ᱟᱸᱡᱚᱢ ᱞᱤᱧ ᱛᱚ ᱦᱟᱸᱜ, ᱟᱸᱡᱚᱢ ᱟᱸᱡᱚᱢ ᱠᱟᱛᱮ ᱤᱭᱟᱹ ᱦᱩᱭᱩᱜᱼᱟ, ᱵᱩᱡᱽ? ᱦᱳᱭ, ᱦᱳᱭ, ᱚᱱᱟᱜᱮ᱾ ᱡᱩᱫᱤ ᱞᱤᱧ ᱴᱷᱤᱠ ᱜᱮᱭᱟ, ᱟᱲᱟᱜ ᱦᱮᱸ᱾ ᱥᱟᱶᱛᱟ ᱨᱮᱱᱟᱜ ᱜᱮᱛᱚ ᱨᱚᱲ ᱦᱩᱭ ᱠᱟᱱᱟ, ᱛᱟᱭ ᱱᱚᱣᱟ ᱢᱟ ᱵᱟᱹᱲᱤᱡ ᱢᱟᱛᱚ ᱥᱮ ᱵᱟᱹᱲᱛᱤ ᱡᱟᱦᱟᱱᱟᱜ ᱠᱚᱫᱚ ᱚᱱᱠᱟ ᱢᱟ ᱵᱟᱝ ᱨᱚᱲ ᱦᱩᱭ ᱠᱟᱱᱟ᱾ ᱦᱮᱸ᱾ ᱥᱟᱶᱛᱟ ᱨᱮᱱᱟᱜ ᱜᱮ ᱨᱚᱲ ᱦᱩᱭ ᱠᱟᱱᱟ, ᱮᱵᱚᱝ ᱡᱟᱦᱟᱱᱟᱜ ᱵᱟᱹᱲᱤᱡ ᱫᱚ ᱚᱱᱠᱟᱱᱟᱜ ᱫᱚ ᱵᱟᱹᱱᱩᱜᱼᱟ᱾ ᱴᱷᱤᱠ ᱜᱮᱭᱟ, ᱟᱲᱟᱜ ᱵᱤᱱ᱾ ᱦᱮᱸ᱾ ᱢᱤᱫᱴᱟᱝ ᱛᱟᱦᱮᱱᱟ, ᱦᱮᱸ ᱥᱮ? ᱦᱮᱸ ᱛᱚ᱾ ᱥᱢᱨᱤᱛᱤ ᱞᱮᱠᱟ ᱛᱟᱦᱮᱱᱟ ᱢᱤᱫᱴᱟᱝ ᱨᱚᱯᱚᱲ᱾ ᱴᱷᱤᱠ ᱜᱮᱭᱟ, ᱢᱟ ᱡᱚᱦᱟᱨ ᱜᱮ᱾ ᱦᱮᱸ, ᱦᱮᱸ, ᱡᱚᱦᱟᱨ ᱜᱮ᱾ ᱦᱮᱸ᱾